ᱢᱟ ᱛᱚ ᱥᱠᱩᱴᱤ ᱛᱮ ᱦᱮᱡ ᱮᱱᱟ ᱠᱤᱱ, ᱩᱱᱠᱤᱱ ᱫᱚ ᱟᱹᱠᱤᱱᱟᱜ ᱜᱟᱹᱰᱤ ᱛᱮ᱾ ᱛᱚ ᱮᱱᱠᱷᱟᱱ ᱩᱱᱠᱤᱱ ᱫᱚ ᱥᱮᱴᱮᱨ ᱟᱠᱟᱱᱟ ᱠᱤᱱ, ᱛᱟᱺᱜᱤ ᱠᱤᱱᱟ᱾ ᱛᱚ ᱱᱩᱠᱤᱱ ᱫᱚ ᱱᱩᱭ ᱟᱨ ᱱᱩᱭ ᱥᱠᱩᱴᱤ ᱛᱮ ᱦᱮᱡ ᱟᱠᱟᱱᱟ ᱠᱤᱱ, ᱱᱩᱭ ᱟᱹᱜᱩ ᱠᱟᱜ ᱠᱤᱱᱟᱭ, ᱢᱟᱱᱮ ᱥᱮ ᱫᱟᱢ ᱵᱟᱲᱟ ᱫᱟᱢ ᱠᱚᱢ ᱫᱚ ᱱᱟᱦᱟᱜ ᱵᱟᱹᱪᱩᱜ ᱜᱮ, ᱪᱮᱫᱟᱜ ᱥᱮ ᱩᱱᱤ ᱫᱚ ᱦᱟᱱᱮ ᱡᱚᱦᱟᱨ ᱡᱩᱢᱤᱫ ᱤᱭᱩᱴᱩᱵᱽ ᱪᱮᱱᱮᱞ ᱨᱮᱜᱮ ᱧᱮᱞ ᱫᱟᱲᱮᱭᱟᱭᱟ ᱯᱮ᱾ ᱟᱞᱮ ᱫᱚ ᱟᱞᱮ ᱯᱮ ᱦᱚᱲ ᱜᱮ ᱱᱤᱱᱟᱹᱜ ᱜᱮ ᱵᱮᱥᱤ ᱫᱚ ᱛᱟᱦᱮᱸ ᱵᱟᱲᱟ ᱛᱟᱦᱮᱱᱟᱞᱮ, ᱢᱟᱱᱮ ᱦᱟᱭ ᱥᱠᱩᱞ ᱨᱮᱦᱚᱸ 9 ᱠᱷᱚᱱᱟᱜ, 9, 10, 11, 12 ᱯᱩᱨᱟᱹ ᱱᱤᱛᱚᱜ ᱦᱚᱸ ᱢᱮᱱᱟᱜ ᱞᱮᱜᱮᱭᱟ᱾ When there's no more hope is left. ᱥᱟᱱᱟᱢ ᱠᱚᱜᱮ ᱡᱚᱦᱟᱨ᱾ ᱟᱨ ᱪᱮᱫ ᱞᱮᱠᱟ ᱢᱮᱱᱟᱜ ᱯᱮ ᱛᱟᱵᱚᱱᱟ? ᱟᱥᱚᱜ ᱟᱹᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ, ᱟᱨ ᱤᱧ ᱦᱚᱸ ᱱᱚᱜᱼᱚᱭ ᱱᱟᱯᱟᱭ ᱜᱮ ᱢᱤᱱᱟᱹᱧᱟ᱾ ᱟᱨ ᱱᱩᱭ ᱫᱚ ᱱᱚᱛᱮ ᱨᱮ ᱫᱟᱠᱟ ᱡᱚᱢᱮᱜᱼᱟᱭ, ᱠᱞᱟᱵᱽ ᱪᱟᱞᱟᱜ ᱞᱟᱹᱜᱤᱫ ᱱᱟᱭ ᱛᱚ᱾ ᱟᱨ ᱢᱟᱲᱟᱝ ᱫᱚ ᱵᱮᱨᱮᱫ ᱮᱱᱟᱭ, ᱫᱟᱹᱛᱟᱹᱱ ᱪᱟᱞᱟᱣ ᱮᱱᱟᱭ ᱵᱟᱦᱨᱮ ᱥᱮᱫ, ᱫᱟᱹᱛᱟᱹᱱᱤ ᱦᱮᱡ ᱮᱱᱟᱭ᱾ ᱤᱱᱟᱹ ᱯᱚᱨᱮ ᱥᱮ ᱚᱱᱛᱮ ᱠᱷᱚᱱᱟᱜ ᱦᱮᱡ ᱠᱟᱛᱮ ᱱᱤᱭᱟᱹ ᱡᱚᱢ ᱠᱮᱜᱼᱟᱭ᱾ ᱱᱤᱭᱟᱹ ᱡᱚᱢ ᱠᱟᱛᱮ ᱟᱨ ᱱᱤᱛᱚᱜ ᱟᱨᱦᱚᱸ ᱫᱟᱠᱟᱭ ᱡᱚᱢᱮᱜᱼᱟ ᱚᱱᱛᱮ ᱨᱮ ᱞᱩ ᱠᱟᱛᱮ᱾ ᱟᱨ ᱩᱛᱩ ᱟᱠᱟᱱᱟ ᱜᱷᱟᱸᱜᱽᱨᱟ ᱟᱨ ᱦᱚᱛᱚᱫ ᱟᱲᱟᱜ᱾ ᱥᱤᱵᱤᱞ ᱫᱚ ᱵᱟᱭ ᱥᱤᱵᱤᱞ ᱠᱟᱱ ᱜᱮᱭᱟ, ᱟᱫᱚ ᱮᱱᱛᱮ ᱨᱮᱦᱚᱸᱧ ᱡᱚᱢᱮᱫ ᱜᱮᱭᱟ᱾ ᱥᱟᱹᱨᱤ ᱵᱟᱭ ᱥᱤᱵᱤᱞ ᱠᱟᱱᱟ? ᱩᱦᱩᱸ᱾ ᱥᱟᱹᱨᱤ ᱞᱟᱹᱭ ᱢᱮ᱾ ᱥᱟᱹᱨᱤ ᱥᱟᱹᱨᱤ ᱜᱮ ᱵᱟᱭ ᱥᱤᱵᱤᱞ ᱠᱟᱱᱟ᱾ ᱛᱚ ᱪᱮᱫ ᱞᱮᱠᱟ ᱵᱩᱡᱷᱟᱹᱜ ᱠᱟᱱᱟ ᱛᱚᱵᱮ? ᱟᱹᱰᱤ ᱯᱷᱟᱞᱛᱩ᱾ ᱟᱞᱚᱢ ᱡᱚᱢᱟ᱾ ᱱᱚᱝᱠᱟ ᱫᱚ ᱟᱞᱚᱢ ᱩᱛᱩ ᱡᱚᱢ᱾ ᱥᱟᱹᱨᱤ? ᱱᱤᱛᱚᱜ ᱫᱚ ᱱᱟᱜ ᱫᱟᱠᱟ ᱠᱚᱧ ᱡᱚᱢ ᱨᱮᱰᱤ ᱠᱮᱫ ᱛᱟᱵᱚᱱᱟ ᱟᱨ ᱠᱞᱟᱵᱽ ᱥᱮᱱᱤᱧ ᱪᱟᱞᱟᱜ ᱠᱟᱱ ᱛᱟᱵᱚᱱᱟ᱾ ᱟᱨ ᱤᱧ ᱯᱮ ᱵᱟᱲᱟᱭ ᱜᱮᱭᱟ, ᱫᱤᱱ ᱜᱮ ᱥᱮᱛᱟᱜ ᱨᱮ ᱠᱷᱟᱱ ᱜᱮ ᱠᱞᱟᱵᱽ ᱥᱮᱱᱤᱧ ᱪᱟᱞᱟᱜᱼᱟ᱾ ᱤᱧ ᱦᱚᱸ ᱱᱟᱜ ᱠᱚᱞᱮᱡᱽ ᱥᱮᱫ ᱛᱮᱦᱮᱧ ᱫᱚ ᱪᱟᱞᱟᱜ ᱟᱹᱧ ᱱᱟᱜ᱾ ᱟᱨ ᱯᱷᱳᱱ ᱢᱟ ᱛᱟᱹᱞᱤᱧ ᱵᱟᱱᱟ ᱦᱚᱲᱟᱜ ᱱᱤᱭᱟᱹ ᱜᱮ, ᱛᱚ ᱯᱷᱳᱱ ᱫᱚ ᱟᱢ ᱥᱮ ᱤᱧ? ᱤᱫᱤ ᱢᱮ ᱛᱚᱵᱮ᱾ ᱦᱳᱭ, ᱤᱧ ᱜᱮ ᱱᱟᱦᱟᱜ ᱤᱫᱤᱭᱟᱹᱧ, ᱵᱟᱝᱠᱷᱟᱱ ᱮᱠᱞᱟ ᱫᱚ ᱱᱟᱦᱟᱜ ᱮᱠᱞᱟ ᱜᱮ ᱴᱷᱤᱠᱟᱹᱧ ᱥᱮ, ᱟᱨ ᱯᱷᱳᱱ ᱵᱟᱭ ᱤᱫᱤ ᱠᱷᱟᱱ ᱜᱟᱛᱮ ᱠᱚᱦᱚᱸ ᱪᱤᱠᱟᱹ ᱧᱟᱢ ᱠᱚᱣᱟᱹᱧ᱾ ᱮᱱᱠᱷᱟᱱ ᱫᱚ ᱪᱟᱞᱟᱣ ᱞᱮᱱᱠᱷᱟᱱ ᱤᱧ ᱯᱷᱳᱱ ᱟᱠᱚᱣᱟᱹᱧ ᱟᱨ ᱧᱟᱯᱟᱢᱟᱞᱮ ᱟᱨ ᱪᱟᱞᱟᱜ ᱟᱞᱮ᱾ ᱟᱨ ᱱᱚᱰᱮ ᱪᱮᱫ ᱪᱚ ᱚᱢᱚᱱ ᱠᱟᱫᱮᱭᱟ, ᱪᱮᱫ ᱪᱚ ᱵᱟᱝ ᱛᱩᱯᱩᱫ ᱚᱢᱚᱱ ᱠᱟᱫᱮᱭᱟ, ᱯᱟᱪᱮᱫ ᱚᱠᱚᱭ ᱥᱮᱫ ᱛᱩᱯᱩᱫ ᱠᱟᱱᱟ᱾ ᱟᱪᱪᱷᱟ, ᱦᱳᱭ, ᱦᱳᱭ, ᱯᱩᱨᱟᱹ ᱴᱷᱤᱠ᱾ ᱟᱨ ᱪᱟᱞᱟᱜ ᱠᱷᱟᱱᱤᱧ ᱱᱟᱦᱟᱜ ᱧᱮᱞ ᱦᱚᱪᱚ ᱯᱮᱭᱟᱹᱧ ᱠᱚᱞᱮᱡᱽ ᱠᱚ ᱛᱟᱞᱮ᱾ ᱦᱟᱱᱮ ᱦᱤᱞᱳᱜ ᱢᱟᱛᱚ ᱪᱟᱞᱟᱣᱮᱱ ᱨᱮᱦᱚᱸᱧ ᱠᱚᱞᱮᱡᱽ, ᱛᱚ ᱵᱟᱝ ᱫᱮᱠᱷᱟᱣ ᱫᱟᱲᱮᱭᱟᱜ ᱯᱮᱭᱟᱹᱧ, ᱪᱮᱫᱟᱜ ᱥᱮ ᱯᱷᱳᱱ ᱨᱮ ᱪᱟᱨᱡᱽ ᱵᱟᱭ ᱛᱟᱦᱮᱸ ᱞᱮᱱᱟ᱾ ᱛᱚ ᱛᱮᱦᱮᱧ ᱜᱮ ᱱᱟᱦᱟᱜ ᱧᱮᱞ ᱦᱚᱪᱚ ᱯᱮᱭᱟᱹᱧ ᱱᱟᱦᱟᱜ ᱟᱞᱮᱭᱟᱜ ᱠᱚᱞᱮᱡᱽ᱾ ᱟᱨ ᱱᱤᱛᱚᱜ ᱫᱚ ᱱᱟᱦᱟᱜ ᱵᱟᱥ ᱨᱮ ᱫᱮᱡ ᱠᱟᱱᱟᱞᱤᱧ᱾ ᱟᱨ ᱱᱩᱭ ᱧᱟᱢ ᱠᱮᱫᱮᱭᱟᱹᱧ ᱱᱚᱛᱮ ᱨᱮ, ᱱᱩᱭ ᱫᱚ ᱤᱧ ᱠᱩᱲᱤ ᱠᱟᱱᱟᱭ᱾ ᱛᱚ ᱱᱩᱭ ᱫᱚ ᱱᱟᱦᱟᱜ ᱠᱟᱥᱤᱫᱟᱨᱟ ᱟᱬᱜᱚᱱᱟᱭ, ᱤᱧ ᱫᱚ ᱯᱷᱩᱞᱰᱩᱝᱨᱤ ᱨᱮ᱾ ᱟᱨ ᱵᱟᱥ ᱢᱟᱛᱚ ᱯᱩᱨᱟᱹ ᱵᱷᱤᱲ, ᱮᱱᱛᱮ ᱨᱮᱦᱚᱸ ᱱᱚᱜᱼᱚᱭ ᱜᱮᱴ ᱥᱩᱨ ᱨᱮ ᱤᱱᱠᱟᱹ ᱛᱮᱜᱮ ᱫᱮᱡ ᱠᱟᱱᱟᱭ, ᱛᱚ ᱨᱚᱲ ᱠᱚᱫᱚ ᱵᱟᱭ ᱟᱸᱡᱚᱢᱚᱜ ᱠᱟᱱᱟ᱾ ᱛᱚ ᱟᱬᱜᱚ ᱠᱟᱛᱮ ᱜᱮ ᱡᱟᱦᱟᱱᱟᱜ ᱨᱚᱲ ᱨᱚᱯᱚᱲᱟᱵᱚᱱ᱾ ᱟᱨ ᱱᱤᱛᱚᱜ ᱫᱚ ᱱᱟᱦᱟᱜ ᱵᱟᱥ ᱠᱷᱚᱱᱟᱜ ᱟᱬᱜᱚᱭᱮᱱᱟᱹᱧ ᱟᱨ ᱱᱚᱜᱼᱚᱭ ᱛᱟᱲᱟᱢ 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 ᱛᱮ ᱪᱟᱞᱟᱜ ᱠᱟᱹᱱᱟᱹᱧ, ᱮᱱᱠᱷᱟᱱ ᱠᱚᱞᱮᱡᱽ ᱟᱹᱣᱨᱤ ᱥᱮᱴᱮᱨᱚᱜ ᱟᱹᱧ᱾ ᱛᱚ ᱤᱧ ᱨᱮᱱ ᱜᱟᱛᱮ ᱢᱟᱛᱚ ᱥᱠᱩᱴᱤ ᱛᱮ ᱦᱮᱡ ᱮᱱᱟ ᱠᱤᱱ, ᱩᱱᱠᱤᱱ ᱫᱚ ᱟᱹᱠᱤᱱᱟᱜ ᱜᱟᱹᱰᱤ ᱛᱮ᱾ ᱛᱚ ᱮᱱᱠᱷᱟᱱ ᱩᱱᱠᱤᱱ ᱫᱚ ᱥᱮᱴᱮᱨ ᱟᱠᱟᱱᱟ ᱠᱤᱱ, ᱛᱟᱺᱜᱤ ᱠᱟᱫᱤᱧᱟ ᱠᱤᱱ ᱱᱟᱦᱟᱜ᱾ ᱟᱨ ᱤᱧ ᱫᱚ ᱱᱚᱜᱼᱚᱭ ᱛᱟᱲᱟᱢ ᱛᱟᱲᱟᱢ ᱛᱮ ᱪᱟᱞᱟᱜ ᱠᱟᱹᱱᱟᱹᱧ᱾ ᱟᱨ ᱵᱟᱥ ᱨᱮᱦᱚᱸ ᱩᱱᱟᱹᱜ ᱵᱷᱤᱲ ᱛᱟᱦᱮᱸ ᱞᱮᱱᱟ ᱥᱮ, ᱛᱚ ᱱᱤᱛᱚᱜ ᱛᱟᱲᱟᱢ ᱦᱚᱸ ᱵᱟᱝ ᱫᱟᱲᱮᱭᱟᱜ ᱠᱟᱹᱱᱟᱹᱧ, ᱚᱱᱟ ᱩᱱᱟᱹᱜ ᱛᱟᱲᱟᱢ ᱛᱟᱲᱟᱢ ᱛᱮᱜᱮ ᱪᱟᱞᱟᱜ ᱠᱟᱹᱱᱟᱹᱧ ᱮᱱᱛᱮ ᱨᱮᱦᱚᱸ᱾ ᱢᱟᱱᱮ ᱟᱨ ᱯᱷᱩᱞᱰᱩᱝᱨᱤ ᱨᱮ ᱟᱬᱜᱚ ᱠᱟᱛᱮ ᱦᱚᱸ ᱟᱹᱰᱤ ᱡᱷᱟᱹᱞ ᱛᱟᱲᱟᱢ ᱛᱟᱲᱟᱢ ᱛᱮ ᱦᱮᱡ ᱦᱩᱭᱩᱜᱼᱟ ᱥᱮ, ᱮᱱᱠᱷᱟᱱ ᱛᱟᱲᱟᱢ ᱟᱠᱟᱫ ᱜᱤᱭᱟᱹᱧ ᱮᱠᱞᱟ ᱜᱮ᱾ ᱩᱱᱠᱤᱱ ᱢᱟ ᱥᱮᱴᱮᱨ ᱟᱠᱟᱱᱟ ᱠᱤᱱ, ᱫᱩᱣᱟᱹᱨ ᱨᱮ ᱛᱟᱺᱜᱤ ᱟᱠᱟᱫᱤᱧᱟ ᱠᱤᱱ ᱦᱟᱸᱜ᱾ ᱛᱚ ᱴᱷᱤᱠ ᱜᱮᱭᱟ, ᱤᱧ ᱦᱚᱸ ᱪᱟᱞᱟᱜ ᱟᱹᱧ ᱞᱚᱜᱮ ᱫᱷᱟᱨᱟ᱾ ᱱᱤᱛᱚᱜ ᱫᱚ ᱱᱟᱦᱟᱜ ᱠᱚᱞᱮᱡᱽ ᱥᱮᱴᱮᱨ ᱮᱱᱟᱹᱧ, ᱵᱚᱞᱚᱭᱮᱱᱟᱹᱧ ᱟᱨ ᱜᱟᱛᱮ ᱧᱟᱢ ᱠᱮᱫ ᱠᱚᱣᱟᱹᱧ᱾ ᱟᱨ ᱱᱩᱠᱩ ᱛᱟᱨᱟᱭ ᱱᱟᱦᱟᱜ ᱜᱟᱛᱮ ᱫᱚᱛᱤ, ᱱᱩᱠᱤᱱ ᱫᱚ ᱱᱩᱭ ᱟᱨ ᱱᱩᱭ ᱥᱠᱩᱴᱤ ᱛᱮ ᱦᱮᱡ ᱠᱟᱱᱟ ᱠᱤᱱ, ᱱᱩᱭ ᱟᱹᱜᱩ ᱠᱟᱜ ᱠᱤᱱᱟᱭ ᱢᱟᱱᱮ ᱥᱮ, ᱤᱧ ᱠᱷᱚᱱᱟᱜ ᱪᱷᱟᱯᱟᱰᱟ ᱠᱮᱫ ᱠᱤᱱᱟᱹ᱾ ᱤᱧ ᱫᱚ ᱵᱟᱥ ᱛᱮ ᱦᱮᱡ ᱮᱱᱟᱹᱧ ᱟᱨ ᱱᱩᱠᱤᱱ ᱫᱚ ᱥᱠᱩᱴᱤ ᱛᱮ ᱟᱹᱜᱩ ᱠᱮᱫ ᱠᱤᱱᱟᱹ᱾ ᱮᱱᱠᱷᱟᱱ ᱤᱧ ᱥᱮ ᱟᱹᱲᱤᱥ ᱜᱮ ᱵᱩᱡᱷᱟᱹᱣ ᱠᱮᱫᱟᱹᱧ, ᱪᱮᱫᱟᱜ ᱥᱮ ᱵᱟᱥ ᱥᱴᱮᱱᱰ ᱠᱷᱚᱱᱟᱜ ᱛᱟᱲᱟᱢ ᱛᱟᱲᱟᱢ ᱛᱮ ᱦᱮᱡ ᱦᱩᱭᱮᱱ ᱛᱤᱧᱟ᱾ ᱟᱨ ᱱᱩᱭ ᱢᱤᱫᱴᱤᱡ, ᱱᱩᱭ ᱩᱠᱩ ᱥᱮᱫ ᱨᱮ ᱛᱤᱸᱜᱩ ᱠᱟᱱᱟᱭ᱾ ᱟᱢ ᱞᱟᱹᱭ ᱢᱮ, ᱟᱢ ᱪᱮᱫ ᱛᱮ ᱦᱮᱡ ᱠᱟᱱᱟ? ᱤᱧ ᱫᱚ ᱵᱟᱥ ᱛᱮᱧ ᱦᱮᱡ ᱟᱠᱟᱱᱟ᱾ ᱦᱳᱭ, ᱤᱧ ᱦᱚᱸ ᱵᱟᱥ ᱛᱮᱜᱮ ᱦᱮᱡ ᱠᱟᱹᱱᱟᱹᱧ᱾ ᱟᱫᱚ ᱛᱟᱭᱚᱢ ᱢᱟᱲᱟᱝ, ᱟᱡ ᱫᱚ ᱢᱟᱲᱟᱝ ᱨᱮ ᱦᱮᱡ ᱮᱱᱟ ᱟᱨ ᱤᱧ ᱫᱚ ᱛᱟᱭᱚᱢ ᱨᱮ ᱦᱮᱡ ᱮᱱᱟᱹᱧ᱾ ᱟᱨ ᱠᱚᱞᱮᱡᱽ ᱢᱟᱧ ᱵᱚᱞᱚᱭᱮᱱ ᱜᱮᱭᱟ, ᱥᱟᱢᱟᱝ ᱫᱩᱣᱟᱹᱨ ᱠᱚᱫᱚ ᱵᱟᱹᱧ ᱫᱮᱠᱷᱟᱣ ᱫᱟᱲᱮᱭᱟᱜ ᱯᱮᱭᱟ, ᱪᱮᱫᱟᱜ ᱥᱮ ᱥᱚᱠᱛᱚ ᱵᱷᱤᱲ ᱜᱮ ᱛᱟᱦᱮᱸ ᱞᱮᱱᱟ᱾ ᱟᱨ ᱥᱟᱢᱟᱝ ᱫᱩᱣᱟᱹᱨ ᱠᱚᱫᱚ ᱯᱟᱞᱮ ᱧᱮᱞ ᱠᱟᱜ ᱜᱮᱭᱟ ᱯᱮ, ᱟᱨ ᱥᱟᱢᱟᱝ ᱫᱩᱣᱟᱹᱨ ᱚᱱᱟ ᱪᱤᱠᱟᱹ ᱵᱟᱝ ᱫᱮᱠᱷᱟᱣ ᱯᱮᱭᱟᱹᱧ᱾ ᱟᱨ ᱛᱮᱦᱮᱧ ᱫᱚ ᱫᱮᱠᱷᱟᱣ ᱠᱟᱛᱮ ᱪᱮᱫ ᱤᱱᱠᱟᱹᱱ ᱜᱮᱭᱟ, ᱦᱮᱸ ᱥᱮ? ᱟᱨ ᱫᱟᱢ ᱵᱟᱲᱟ ᱫᱟᱢ ᱠᱚᱢ ᱫᱚ ᱱᱟᱦᱟᱜ ᱵᱟᱹᱪᱩᱜ ᱜᱮ, ᱪᱮᱫᱟᱜ ᱥᱮ ᱩᱱᱤ ᱫᱚ ᱦᱟᱱᱮ ᱡᱚᱦᱟᱨ ᱡᱩᱢᱤᱫ ᱤᱭᱩᱴᱩᱵᱽ ᱪᱮᱱᱮᱞ ᱨᱮᱜᱮ ᱧᱮᱞ ᱫᱟᱲᱮᱭᱟᱭᱟ ᱯᱮ᱾ ᱟᱨ ᱵᱟᱝᱠᱷᱟᱱ ᱞᱟᱹᱭᱟ ᱯᱮ ᱵᱟᱝᱟ ᱪᱮᱛᱟ ᱜᱷᱟᱴᱥᱤᱞᱟᱹ ᱠᱚᱞᱮᱡᱽ, ᱜᱷᱟᱴᱥᱤᱞᱟᱹ ᱨᱮᱢᱟ ᱫᱟᱢ ᱵᱟᱲᱟ ᱫᱟᱢ ᱠᱚᱢ ᱠᱚᱠᱚ ᱧᱟᱢᱚᱜ ᱜᱮᱫᱚ᱾ ᱛᱚ ᱚᱸᱰᱮ ᱫᱚ ᱛᱮᱦᱮᱧ ᱫᱚ ᱵᱟᱹᱪᱩᱜ ᱮᱭᱟ ᱩᱱᱤ ᱫᱚ᱾ ᱱᱤᱛᱚᱜ ᱫᱚ ᱱᱟᱦᱟᱜ ᱱᱚᱛᱮ ᱨᱮ ᱫᱩᱲᱩᱵ ᱠᱟᱱᱟᱞᱮ ᱯᱷᱟᱸᱠᱟ ᱥᱮᱫ ᱨᱮ, ᱪᱮᱫᱟᱜ ᱥᱮ ᱛᱮᱦᱮᱧ ᱫᱚ ᱠᱚᱞᱮᱡᱽ ᱯᱩᱨᱟᱹ ᱵᱷᱤᱲ ᱜᱮᱭᱟ, ᱢᱟᱱᱮ ᱠᱚᱞᱮᱡᱽ ᱨᱮ ᱯᱨᱳᱜᱨᱟᱢ ᱢᱮᱱᱟᱜᱼᱟ ᱛᱚ, ᱢᱟᱱᱮ UG semester 6 ᱩᱱᱠᱩ ᱱᱟᱦᱟᱜ ᱵᱤᱫᱟᱹᱭ ᱠᱚᱣᱟ ᱠᱚ, ᱛᱚ ᱚᱱᱟᱜᱮ ᱯᱨᱳᱜᱨᱟᱢ ᱫᱚᱦᱚ ᱠᱟᱜ ᱠᱚ ᱛᱚ᱾ ᱚᱱᱟ ᱪᱤᱠᱟᱹ ᱛᱮᱦᱮᱧ ᱫᱚ ᱡᱚᱛᱚ ᱦᱚᱲ ᱦᱮᱡ ᱠᱟᱱᱟ ᱠᱚ, ᱯᱩᱨᱟᱹ ᱵᱷᱤᱲ ᱜᱮᱭᱟ᱾ ᱟᱞᱮ ᱦᱚᱸ ᱚᱱᱟ ᱪᱤᱠᱟᱹ ᱦᱮᱡ ᱠᱟᱱᱟᱞᱮ, ᱵᱟᱠᱷᱟᱱ ᱟᱞᱮ ᱫᱚ ᱫᱤᱱ ᱵᱟᱞᱮ ᱦᱤᱡᱩᱜ ᱟᱞᱮ ᱟᱞᱮ ᱫᱚ᱾ ᱟᱨ ᱱᱩᱭ ᱱᱚᱛᱮ ᱨᱮ ᱦᱮᱱᱟᱭᱟ, ᱱᱩᱭ ᱫᱚ ᱯᱩᱨᱟᱹ ᱯᱷᱳᱱ ᱨᱮᱜᱮ ᱮᱠᱫᱚᱢ ᱵᱮᱥᱛᱚ ᱪᱟᱵᱟ ᱟᱠᱟᱱᱟᱭ, ᱢᱟᱱᱮ ᱯᱷᱤᱞᱢ ᱠᱚ ᱧᱮᱞ ᱵᱟᱲᱟᱭᱮᱫᱟᱭ᱾ ᱟᱨ ᱪᱤᱠᱟᱹᱭᱟᱢ, ᱯᱷᱳᱱ ᱢᱟ ᱱᱩᱭᱟᱜ ᱦᱚᱸ ᱵᱟᱹᱱᱩᱜ, ᱤᱧᱟᱹᱜ ᱦᱚᱸ ᱵᱟᱹᱱᱩᱜ, ᱢᱟᱱᱮ ᱟᱹᱞᱤᱧ ᱫᱚ ᱵᱟᱨ ᱦᱚᱲ ᱛᱮ ᱢᱤᱫᱴᱤᱡ ᱯᱷᱳᱱ᱾ ᱦᱳᱭ, ᱦᱚᱲᱟᱜ ᱯᱷᱳᱱ ᱜᱮ, ᱟᱹᱞᱤᱧᱟᱜ ᱯᱷᱳᱱ ᱠᱚᱫᱚ ᱵᱟᱹᱱᱩᱜ᱾ ᱟᱨ ᱢᱤᱫ ᱦᱚᱲ ᱫᱚ ᱚᱱᱛᱮ ᱨᱮ ᱵᱟᱹᱜᱤ ᱠᱟᱫᱮ ᱨᱮ ᱯᱷᱳᱱ ᱪᱟᱨᱡᱽ ᱮᱫᱼᱟᱭ ᱱᱟᱜ᱾ ᱞᱟᱹᱭᱟᱹᱧ ᱢᱟᱱᱮ ᱥᱮ ᱛᱮᱦᱮᱧ ᱩᱱᱟᱹᱜ ᱵᱷᱤᱲ ᱜᱮᱭᱟ ᱠᱚᱞᱮᱡᱽ, ᱢᱟᱱᱮ ᱨᱚᱲᱟᱢ ᱥᱮ ᱨᱚᱲ ᱦᱚᱸ ᱵᱟᱢ ᱟᱸᱡᱚᱢ ᱫᱟᱲᱮᱭᱟᱜᱼᱟ, ᱩᱱᱟᱹᱜ ᱦᱚᱲ ᱵᱷᱤᱲ ᱠᱟᱱᱟ ᱠᱚ ᱯᱩᱨᱟᱹ᱾ ᱛᱚ ᱟᱞᱮ ᱫᱚ ᱯᱷᱟᱸᱠᱟ ᱥᱮᱫ ᱦᱮᱡ ᱠᱟᱱᱟᱞᱮ, ᱮᱱᱠᱷᱟᱱ ᱵᱷᱤᱲ ᱱᱟᱜ ᱫᱮᱠᱷᱟᱣ ᱟᱯᱮᱭᱟᱹᱧ ᱡᱚᱠᱷᱚᱱ ᱯᱨᱳᱜᱨᱟᱢ ᱮᱦᱚᱵᱚᱜᱼᱟ, ᱩᱱ ᱡᱚᱠᱷᱚᱱ᱾ ᱱᱤᱛᱚᱜ ᱫᱚ ᱱᱟᱜ ᱛᱤᱱᱟᱹᱜ ᱜᱟᱱ ᱮᱱᱮᱡ ᱥᱮᱨᱮᱧ ᱠᱚ ᱯᱟᱞᱮ ᱠᱷᱟᱱ ᱢᱮᱱᱟᱜ ᱠᱚᱣᱟ ᱱᱟᱦᱟᱜ, ᱛᱚ ᱩᱱᱠᱩ ᱡᱟᱦᱟᱸᱭ ᱠᱚ ᱥᱟᱯᱲᱟᱣ ᱵᱟᱲᱟᱜ ᱠᱟᱱᱟ ᱠᱚ ᱩᱱᱠᱩ ᱱᱟᱦᱟᱜ, ᱛᱚ ᱧᱮᱞ ᱠᱚᱣᱟ ᱵᱚᱱ ᱱᱟᱦᱟᱜ, ᱫᱮᱠᱷᱟᱣ ᱟᱯᱮᱭᱟᱹᱧ ᱱᱟᱦᱟᱜ᱾ ᱟᱨ ᱱᱤᱛᱚᱜ ᱫᱚ ᱱᱟᱦᱟᱜ ᱡᱟᱦᱟᱸ ᱨᱮ ᱯᱨᱳᱜᱨᱟᱢ ᱦᱩᱭᱩᱜᱼᱟ ᱱᱟᱦᱟᱜ, ᱛᱚ ᱚᱸᱰᱮ ᱪᱟᱞᱟᱜ ᱞᱟᱹᱜᱤᱫ ᱟᱞᱮ᱾ ᱟᱨ ᱪᱟᱞᱟᱜ ᱟᱞᱮ ᱱᱟᱦᱟᱜ ᱟᱨ ᱧᱮᱞ ᱦᱚᱪᱚ ᱯᱮᱭᱟᱹᱧ ᱱᱟᱦᱟᱜ ᱪᱮᱫ ᱠᱚ ᱪᱤᱠᱟᱹᱭᱟᱠᱚ ᱱᱟᱦᱟᱜ, ᱪᱮᱫ ᱠᱚ ᱯᱨᱳᱜᱨᱟᱢ ᱢᱮᱱᱟᱜᱼᱟ ᱟᱨ ᱪᱮᱫ ᱞᱮᱠᱟ ᱮᱱᱮᱡ ᱠᱚ, ᱥᱮᱨᱮᱧ ᱠᱚ ᱥᱮ ᱨᱚᱲ ᱞᱟᱸᱫᱟ ᱪᱮᱫ ᱦᱮᱱ ᱛᱷᱮᱱ, ᱛᱚ ᱫᱮᱠᱷᱟᱣ ᱟᱯᱮᱭᱟᱹᱧ ᱱᱟᱦᱟᱜ ᱚᱱᱟ ᱠᱚᱜᱮ᱾ ᱪᱟᱞᱟᱜ ᱟᱵᱚᱱ ᱥᱮ? ᱟᱨ ᱟᱢ ᱪᱮᱫ ᱞᱟᱹᱭᱟᱢ? ᱪᱟᱞᱟᱜ ᱥᱮ ᱵᱟᱝ ᱪᱟᱞᱟᱜ? ᱪᱟᱞᱟᱣ ᱜᱮ᱾ ᱪᱚ ᱛᱚᱵᱮ, ᱦᱮᱸ᱾ ᱟᱨ ᱩᱱᱤ ᱚᱱᱛᱮ ᱨᱮ ᱯᱷᱳᱱ ᱪᱟᱨᱡᱽ ᱵᱟᱹᱜᱤ ᱠᱟᱫᱮᱭᱟᱞᱮ, ᱛᱚ ᱩᱱᱤ ᱦᱚᱸ ᱦᱚᱦᱚᱣᱟᱭᱟᱞᱮ, ᱪᱟᱞᱟᱜ ᱟᱞᱮ ᱱᱤᱛᱚᱜ ᱫᱚ᱾ ᱟᱨ ᱪᱮᱫ ᱞᱟᱹᱭ ᱟᱯᱮᱭᱟᱹᱧ, ᱢᱟᱱᱮ ᱟᱞᱮᱭᱟᱜ ᱜᱟᱛᱮ ᱫᱚ ᱱᱚᱜᱼᱚ ᱱᱚᱝᱠᱟ, ᱵᱚᱪᱷᱚᱨ ᱫᱤᱱ ᱨᱮ ᱢᱤᱫ ᱫᱤᱱ ᱞᱮ ᱧᱟᱯᱟᱢᱟ᱾ ᱞᱟᱹᱭ ᱢᱮᱥᱮ, ᱛᱤᱱᱟᱹᱜ ᱫᱤᱱ ᱯᱚᱨᱮ ᱧᱟᱯᱟᱢ ᱠᱟᱱᱟ ᱯᱮ ᱛᱮᱦᱮᱧ? ᱟᱹᱰᱤ ᱫᱤᱱ ᱯᱚᱨᱮ, ᱢᱟᱱᱮ ᱟᱹᱰᱤ ᱫᱤᱱ ᱯᱚᱨᱮ ᱜᱮ᱾ ᱟᱨ ᱢᱟᱱᱮ ᱟᱞᱮ ᱫᱚ, ᱟᱞᱮ ᱯᱮ ᱦᱚᱲ ᱜᱮ ᱱᱤᱱᱟᱹᱜ ᱜᱮ ᱵᱮᱥᱤ ᱫᱚ ᱛᱟᱦᱮᱸ ᱵᱟᱲᱟᱜ ᱛᱟᱦᱮᱱᱟᱞᱮ᱾ ᱢᱟᱱᱮ ᱦᱟᱭ ᱥᱠᱩᱞ ᱨᱮᱦᱚᱸ 9 ᱠᱷᱚᱱᱟᱜ, 9, 10, 11, 12 ᱯᱩᱨᱟᱹ ᱱᱤᱛᱚᱜ ᱦᱚᱸ ᱢᱮᱱᱟᱜ ᱞᱮᱜᱮᱭᱟ᱾ ᱟᱨ ᱤᱧ ᱜᱮ ᱵᱟᱝ ᱵᱟᱲᱟᱭᱟᱹᱧ ᱪᱤᱠᱟᱹᱛᱮ, ᱢᱟᱱᱮ ᱡᱩᱜᱤ ᱩᱢᱩᱞ ᱨᱮ ᱪᱟᱞᱟᱣ ᱜᱚᱫ ᱮᱱᱟ᱾ ᱟᱨ ᱱᱩᱠᱤᱱ ᱫᱚ ᱱᱟᱦᱟᱜ ᱟᱹᱣᱨᱤ ᱠᱤᱱ ᱜᱮᱭᱟ᱾ ᱱᱤᱛ ᱨᱮᱦᱚᱸ ᱢᱟᱱᱮ ᱮᱠᱞᱟ ᱮᱠᱞᱟ ᱜᱮᱭᱟ ᱠᱤᱱ, ᱱᱩᱭ ᱦᱚᱸ ᱮᱠᱞᱟ ᱜᱮ ᱟᱨ ᱱᱩᱭ ᱦᱚᱸ ᱮᱠᱞᱟ ᱜᱮᱭᱟ᱾ ᱤᱧ ᱜᱮ ᱵᱟᱝ ᱵᱟᱲᱟᱭᱟᱹᱧ ᱪᱤᱠᱟᱹᱛᱮ ᱩᱢᱩᱞ ᱨᱮ ᱩᱢᱩᱞ ᱜᱚᱫ ᱠᱟᱹᱱᱟᱹᱧ ᱱᱟᱦᱟᱜ᱾ ᱟᱫᱚ ᱛᱟ ᱨᱮᱦᱚᱸ ᱩᱢᱩᱞ ᱠᱟᱱ ᱨᱮᱦᱚᱸᱧ ᱤᱧ ᱥᱟᱶ ᱜᱟᱛᱮ ᱥᱟᱹᱜᱟᱹᱭ ᱫᱚ ᱢᱮᱱᱟᱜ ᱜᱮᱛᱤᱧᱟ᱾ ᱟᱨ ᱱᱤᱝᱠᱟᱹ ᱜᱮ ᱟᱥᱟᱭᱟᱹᱧ ᱱᱤᱝᱠᱟᱹ ᱜᱮ ᱡᱟᱭ ᱡᱩᱜᱽ ᱛᱟᱦᱮᱱ ᱛᱟᱞᱮ ᱢᱟ᱾ ᱟᱨ ᱱᱤᱛᱚᱜ ᱫᱚ ᱱᱟᱦᱟᱜ ᱪᱟᱞᱟᱜ ᱠᱟᱱᱟᱞᱮ, ᱚᱱᱮ ᱚᱸᱰᱮ ᱞᱮ ᱛᱟᱦᱮᱸ ᱞᱮᱱᱟ ᱛᱟᱦᱮᱸ ᱫᱚ, ᱛᱚ ᱱᱤᱛᱚᱜ ᱫᱚ ᱱᱟᱦᱟᱜ ᱚᱱᱛᱮ ᱞᱟᱦᱟ ᱥᱮᱫ ᱞᱮ ᱪᱟᱞᱟᱜ ᱠᱟᱱᱟ, ᱡᱟᱦᱟᱸ ᱨᱮ ᱯᱨᱳᱜᱨᱟᱢ ᱦᱩᱭᱩᱜᱼᱟ ᱚᱸᱰᱮ᱾ ᱛᱚ ᱥᱤᱛᱩᱝ ᱢᱟ ᱥᱚᱠᱛᱚ ᱥᱤᱛᱩᱝ ᱠᱟᱱᱟ, ᱪᱟᱛᱚᱢ ᱠᱚᱢᱟ ᱵᱟᱞᱮ ᱟᱹᱜᱩ ᱠᱟᱜᱼᱟ ᱚᱠᱚᱭ ᱦᱚᱸ᱾ ᱛᱚ ᱯᱨᱳᱜᱨᱟᱢ ᱫᱚ ᱱᱟᱦᱟᱜ ᱚᱱᱮ ᱚᱱᱛᱮ ᱨᱮ ᱦᱩᱭᱩᱜ ᱠᱟᱱᱟ, ᱛᱚ ᱚᱱᱟ ᱨᱩᱢ ᱵᱷᱤᱛᱤᱨ ᱨᱮ, ᱛᱚ ᱟᱞᱮ ᱵᱟᱞᱮ ᱪᱟᱞᱟᱣ ᱫᱟᱲᱮᱭᱟᱜ ᱠᱟᱱᱟ, ᱪᱮᱫᱟᱜ ᱥᱮ ᱯᱩᱨᱟᱹ ᱯᱮᱨᱮᱡ ᱜᱮᱭᱟ, ᱨᱩᱢ ᱨᱮ ᱯᱩᱨᱟᱹ ᱦᱚᱲ ᱯᱮᱨᱮᱡ ᱠᱟᱱᱟ ᱠᱚ, ᱮᱱᱠᱷᱟᱱ ᱵᱟᱞᱮ ᱪᱟᱞᱟᱜᱼᱟ᱾ ᱟᱨ ᱟᱞᱮ ᱫᱚ ᱱᱚᱜᱼᱚᱭ ᱫᱟᱨᱮ ᱩᱢᱩᱞ ᱨᱮᱜᱮ ᱦᱮᱱᱟᱜ ᱞᱮᱭᱟ ᱱᱚᱛᱮ ᱨᱮᱜᱮ᱾ ᱛᱚ ᱚᱠᱛᱚ ᱠᱚᱦᱚᱸ ᱱᱤᱛᱚᱜ 11:30 ᱦᱩᱭᱱᱟ, ᱢᱟᱱᱮ 12ᱴᱟ ᱦᱩᱭᱩᱜ ᱞᱟᱹᱜᱤᱫ ᱱᱟᱦᱟᱜ, ᱮᱱᱠᱷᱟᱱ ᱟᱞᱮ ᱫᱚ ᱞᱟᱹᱭᱮᱫᱼᱟ ᱞᱮ ᱚᱲᱟᱜ ᱪᱟᱞᱟᱜ ᱟᱵᱚᱱ᱾ ᱚᱱᱛᱮ ᱨᱮ ᱢᱤᱱᱟ ᱵᱟᱡᱟᱨ ᱨᱮ ᱫᱟᱬᱟ ᱵᱟᱲᱟᱭᱟᱵᱚ ᱠᱤᱪᱷᱤ ᱟᱨ ᱪᱟᱞᱟᱜ ᱟᱵᱚᱱ᱾ ᱱᱤᱛᱚᱜ ᱟᱹᱲᱤᱥᱚᱜ ᱠᱟᱱᱟᱞᱮ, ᱱᱤᱛᱚᱜ ᱯᱨᱳᱜᱨᱟᱢ ᱦᱩᱭᱩᱜ ᱠᱟᱱᱟ, ᱛᱚ ᱵᱟᱹᱧ ᱧᱮᱞ ᱦᱚᱪᱚ ᱫᱟᱲᱮᱭᱟᱯᱮ ᱠᱟᱱᱟ ᱱᱟᱦᱟᱜ᱾ ᱛᱚ ᱟᱞᱮ ᱚᱲᱟᱜ ᱪᱟᱞᱟᱜ ᱞᱟᱹᱜᱤᱫ ᱟᱞᱮ ᱱᱟᱦᱟᱜ, ᱪᱮᱫᱟᱜ ᱥᱮ ᱚᱠᱛᱚ ᱠᱚᱦᱚᱸ ᱟᱹᱰᱤ ᱦᱩᱭ ᱡᱟᱣᱨᱟᱭᱮᱱᱟ ᱟᱨ ᱩᱱᱟᱹᱜ ᱵᱷᱤᱲ ᱧᱮᱞ ᱦᱚᱸ ᱵᱟᱞᱮ ᱫᱟᱲᱮᱭᱟᱜ ᱠᱟᱱᱟ᱾ ᱟᱞᱮ ᱦᱚᱸ ᱵᱚᱞᱚ ᱨᱩᱢ ᱵᱷᱤᱛᱤᱨ ᱨᱮ ᱥᱮ ᱯᱷᱟᱸᱠᱟ ᱨᱮ ᱠᱷᱟᱡ ᱜᱟᱱ ᱠᱚᱜᱼᱟ, ᱮᱱᱠᱷᱟᱱ ᱨᱩᱢ ᱵᱷᱤᱛᱤᱨ ᱨᱮᱫᱚ ᱵᱟᱞᱮ ᱵᱚᱞᱚ ᱫᱟᱲᱮᱭᱟᱜ ᱠᱟᱱᱟ, ᱵᱟᱞᱮ ᱫᱮᱠᱷᱟᱣ ᱫᱟᱲᱮᱭᱟᱯᱮ ᱠᱟᱱᱟ, ᱢᱚᱡᱽ ᱛᱮ ᱵᱟᱹᱧ ᱧᱮᱞ ᱦᱚᱪᱚ ᱫᱟᱲᱮᱭᱟᱯᱮ ᱠᱟᱱᱟ᱾ ᱛᱚ ᱟᱨ ᱱᱚᱜᱼᱚ ᱱᱚᱝᱠᱟ ᱛᱟᱲᱟᱢ ᱛᱟᱲᱟᱢ ᱛᱮ ᱨᱩᱣᱟᱹᱲᱚᱜ ᱠᱟᱱᱟᱞᱤᱧ᱾ ᱟᱨ ᱥᱤᱛᱩᱝ ᱢᱟ ᱥᱚᱠᱛᱚ ᱥᱤᱛᱩᱝ ᱠᱟᱜᱼᱟ, ᱟᱨ ᱦᱟᱱᱛᱮ ᱢᱟ ᱨᱤᱢᱤᱞ ᱦᱚᱸ ᱫᱚᱢᱮ ᱨᱤᱢᱤᱞ ᱟᱠᱟᱫᱼᱟᱭ, ᱢᱟᱱᱮ ᱫᱟᱜ ᱦᱤᱡᱩᱜ ᱞᱮᱠᱟ ᱦᱚᱸ ᱧᱮᱞᱚᱜ ᱠᱟᱱᱟ᱾ ᱚᱱᱟᱛᱮ ᱥᱤᱛᱩᱝ ᱦᱚᱸ ᱫᱚᱢᱮ ᱥᱤᱛᱩᱝ ᱠᱟᱜᱼᱟ, ᱟᱨ ᱪᱟᱛᱚᱢ ᱢᱟ ᱚᱠᱚᱭ ᱦᱚᱸ ᱵᱟᱹᱞᱤᱧ ᱟᱹᱜᱩ ᱠᱟᱜᱼᱟ, ᱚᱠᱚᱭ ᱦᱚᱸ ᱵᱟᱞᱮ ᱟᱹᱜᱩ ᱠᱟᱜᱼᱟ ᱞᱮ᱾ ᱮᱱᱠᱷᱟᱱ ᱱᱤᱭᱟᱹ ᱱᱤᱝᱠᱟᱹ᱾ ᱥᱤᱛᱩᱝ ᱨᱮᱜᱮ ᱯᱩᱨᱟᱹ ᱡᱟᱨᱟᱞ ᱡᱟᱨᱟᱞ᱾ ᱟᱨ ᱚᱠᱛᱚ ᱢᱟ ᱮᱢ ᱞᱮᱜᱼᱟ ᱠᱚ 11 ᱵᱟᱡᱮ ᱠᱷᱚᱱᱟᱜ ᱯᱨᱳᱜᱨᱟᱢ ᱦᱩᱭᱩᱜᱼᱟ, ᱟᱨ ᱱᱤᱛᱚᱜ ᱯᱨᱳᱜᱨᱟᱢ ᱪᱮᱫ ᱦᱚᱸ ᱟᱹᱣᱨᱤ ᱜᱮ ᱮᱦᱚᱵᱚᱜᱼᱟ, ᱦᱚᱲ ᱥᱟᱯᱲᱟᱜ ᱠᱟᱱ ᱜᱮᱭᱟ ᱠᱚ᱾ ᱛᱚ ᱟᱞᱮ ᱩᱱᱟᱹᱜ ᱜᱷᱟᱹᱲᱤᱡ ᱥᱚᱢᱚᱭ ᱵᱟᱭ ᱮᱢ ᱥᱟᱱᱟ ᱞᱮᱭᱟ, ᱢᱟᱱᱮ ᱜᱚᱴᱟ ᱫᱤᱱᱟᱹᱢᱟᱱ ᱥᱚᱢᱚᱭ ᱮᱢ ᱦᱚᱸᱛᱚ ᱢᱤᱫᱴᱤᱡ ᱢᱩᱥᱠᱤᱞ ᱠᱟᱛᱷᱟ ᱠᱟᱱᱟ ᱥᱮ᱾ ᱚᱱᱟ ᱠᱷᱟᱹᱛᱤᱨ ᱱᱤᱛᱚᱜ ᱨᱩᱣᱟᱹᱲ ᱪᱟᱞᱟᱜ ᱠᱟᱱᱟᱞᱮ ᱚᱲᱟᱜ ᱜᱮ᱾ ᱟᱨ ᱩᱱᱟᱹᱜ ᱜᱷᱟᱹᱲᱤᱡ ᱪᱮᱫ ᱮᱢ ᱪᱤᱠᱟᱹᱭᱟ? ᱟᱨ ᱱᱚᱜᱼᱚᱭ ᱨᱤᱢᱤᱞᱮᱜᱼᱟᱭ, ᱥᱤᱛᱩᱝ ᱮᱜᱼᱟᱭ, ᱛᱚ ᱡᱚᱠᱷᱚᱱ ᱥᱤᱛᱩᱝ ᱮᱜᱼᱟ ᱥᱮ, ᱟᱹᱰᱤ ᱡᱳᱨ ᱛᱮ ᱥᱤᱛᱩᱝ ᱮᱜᱼᱟ, ᱢᱟᱱᱮ ᱟᱨ ᱪᱟᱛᱚᱢ ᱢᱟ ᱚᱠᱚᱭ ᱦᱚᱸ ᱵᱟᱞᱮ ᱟᱹᱜᱩ ᱠᱟᱜᱼᱟ, ᱯᱩᱨᱟᱹ ᱡᱟᱨᱟᱞ ᱡᱟᱨᱟᱞ᱾ ᱟᱫᱚ ᱦᱳᱭ, ᱟᱨ ᱟᱹᱛᱩ ᱫᱤᱥᱚᱢ ᱦᱚᱲ ᱛᱚ ᱥᱟᱦᱟᱣ ᱫᱟᱲᱮᱭᱟᱜ ᱠᱟᱱ ᱜᱮᱭᱟᱞᱮ, ᱪᱮᱫᱟᱜ ᱥᱮ ᱟᱵᱚ ᱫᱚ ᱥᱟᱦᱟᱣ ᱫᱟᱲᱮᱭᱟᱜ ᱜᱮᱭᱟ ᱵᱚᱱ, ᱢᱟᱱᱮ ᱟᱞᱮ ᱫᱚ ᱥᱟᱦᱟᱣ ᱫᱟᱲᱮᱭᱟᱜ ᱠᱟᱱ ᱜᱮᱭᱟᱞᱮ᱾ ᱛᱚ ᱚᱠᱚᱭ ᱠᱚ ᱚᱠᱟ ᱞᱮᱠᱟ ᱥᱤᱛᱩᱝ ᱥᱟᱦᱟᱣ ᱟᱠᱚ ᱵᱟᱝ ᱥᱟᱦᱟᱣ ᱟᱠᱚ, ᱚᱱᱟ ᱫᱚ ᱵᱟᱹᱧ ᱞᱟᱹᱭ ᱫᱟᱲᱮᱭᱟᱜ ᱠᱟᱱᱟ᱾ ᱛᱚ ᱥᱤᱛᱩᱝ ᱨᱮᱦᱚᱸ ᱡᱟᱹᱯᱩᱫ ᱨᱮᱦᱚᱸ ᱱᱤᱡᱮ ᱫᱚ ᱢᱟᱱᱮ ᱠᱟᱹᱢᱤ ᱢᱮᱱᱟᱜ ᱠᱷᱟᱱ ᱠᱚᱨᱟᱣ ᱦᱩᱭᱩᱜ ᱜᱮᱭᱟ ᱟᱨ ᱥᱟᱦᱟᱣ ᱦᱚᱸ ᱦᱩᱭᱩᱜ ᱜᱮᱭᱟ᱾ ᱟᱨ ᱱᱤᱛᱚᱜ ᱫᱚ ᱱᱟᱦᱟᱜ ᱵᱟᱥ ᱟᱹᱣᱨᱤᱭᱟᱜᱼᱟ ᱥᱮ, ᱮᱱᱠᱷᱟᱱ ᱱᱚᱰᱮ ᱫᱩᱲᱩᱵ ᱠᱟᱱᱟᱞᱤᱧ᱾ ᱟᱨ ᱛᱚ ᱦᱚᱸ ᱚᱱᱟ ᱦᱟᱛᱟᱣ ᱟᱹᱜᱩ ᱠᱟᱜ ᱞᱤᱧ ᱡᱮᱞᱮᱵᱤ᱾ ᱫᱩᱲᱩᱵ ᱫᱩᱲᱩᱵ ᱱᱚᱣᱟ ᱜᱮ ᱡᱚᱢ ᱦᱟᱛᱟᱲᱟᱞᱤᱧ, ᱤᱱᱟᱹᱜ ᱛᱮ ᱵᱟᱥ ᱦᱤᱡᱩᱜᱼᱟ᱾ ᱟᱨ ᱢᱤᱫ ᱦᱚᱲ ᱫᱚ ᱱᱟᱦᱟᱜ ᱵᱟᱹᱱᱩᱜ ᱮᱭᱟ, ᱚᱱᱩᱢᱚᱱᱰᱚᱞ ᱪᱟᱞᱟᱣ ᱟᱠᱟᱱᱟᱭ ᱱᱟᱦᱟᱜ, ᱚᱸᱰᱮ ᱠᱟᱹᱢᱤ ᱦᱮᱱᱟᱜ ᱛᱟᱭᱟ᱾ ᱦᱳᱭ᱾ ᱛᱚ ᱧᱮᱞ ᱜᱮ ᱱᱟᱦᱟᱜ ᱤᱱᱟᱹᱜ ᱛᱮ ᱦᱤᱡᱩᱜ ᱠᱟᱱᱟ, ᱴᱷᱤᱠ ᱜᱮᱭᱟ, ᱵᱟᱝᱠᱷᱟᱱ ᱩᱱᱤ ᱫᱚ ᱵᱟᱹᱜᱤ ᱦᱚᱴᱚᱭᱟᱞᱤᱧ ᱱᱟᱦᱟᱜ, ᱛᱟᱭᱚᱢ ᱵᱟᱥ ᱛᱮ ᱪᱟᱞᱟᱜᱼᱟᱭ᱾ ᱟᱨ ᱱᱤᱛᱚᱜ ᱫᱚ ᱱᱟᱦᱟᱜ ᱥᱮᱴᱮᱨ ᱮᱱᱟᱞᱤᱧ ᱫᱷᱚᱞᱵᱷᱩᱢᱜᱚᱲ, ᱵᱟᱝᱟ, ᱢᱟᱱᱮ ᱛᱮᱦᱮᱧ ᱫᱚ ᱵᱷᱟᱴᱤᱥᱟᱞ ᱨᱮᱜᱮ ᱟᱬᱜᱚᱭᱮᱱᱟᱞᱤᱧ, ᱫᱷᱚᱞᱵᱷᱩᱢᱜᱚᱲ ᱵᱟᱥ ᱥᱴᱮᱱᱰ ᱨᱮᱫᱚ ᱵᱟᱝ ᱜᱮ᱾ ᱟᱨ ᱵᱟᱨ ᱦᱚᱲ ᱜᱮ ᱦᱮᱡ ᱮᱱᱟᱞᱤᱧ, ᱟᱨ ᱢᱤᱫ ᱦᱚᱲ ᱫᱚ ᱱᱟᱦᱟᱜ ᱵᱟᱹᱜᱤ ᱦᱚᱴᱚ ᱟᱫᱮᱭᱟᱞᱤᱧ ᱠᱷᱩᱞᱰᱩᱝᱨᱤ ᱨᱮᱜᱮ, ᱞᱟᱹᱭᱟ ᱤᱧ ᱫᱚ ᱛᱟᱭᱚᱢᱟᱜ ᱵᱟᱥ ᱛᱮ ᱪᱟᱞᱟᱜ ᱟᱹᱧ᱾ ᱛᱚ ᱟᱹᱞᱤᱧ ᱫᱚ ᱦᱮᱡ ᱮᱱ ᱜᱮᱭᱟᱞᱤᱧ, ᱟᱨ ᱱᱩᱭ ᱞᱟᱹᱭᱟ ᱵᱷᱟᱴᱤᱥᱟᱞ ᱨᱮ ᱟᱬᱜᱚᱱᱟᱞᱟᱝ ᱛᱮᱦᱮᱧ ᱫᱚ, ᱞᱟᱹᱭᱟ ᱤᱧ ᱢᱤᱱᱟᱹ ᱵᱟᱡᱟᱨ ᱵᱟᱹᱧ ᱧᱮᱞ ᱟᱠᱟᱫ, ᱤᱧ ᱢᱤᱱᱟᱹ ᱵᱟᱡᱟᱨ ᱧᱮᱞ ᱛᱚᱨᱟᱭᱟᱞᱟᱝ᱾ ᱛᱚ ᱚᱱᱟᱜᱮ ᱤᱧ ᱦᱚᱸ ᱜᱚᱲᱚ ᱟᱠᱟᱫᱤᱭᱟᱹᱧ, ᱟᱨ ᱮᱠᱞᱟ ᱟᱭ ᱱᱟᱦᱟᱜ, ᱚᱱᱟ ᱪᱤᱠᱟᱹ ᱵᱟᱱᱟ ᱦᱚᱲ ᱜᱮ ᱦᱮᱡ ᱮᱱᱟᱞᱤᱧ᱾ ᱟᱨ ᱱᱤᱛᱚᱜ ᱫᱚ ᱱᱟᱦᱟᱜ ᱢᱤᱱᱟᱹ ᱵᱟᱡᱟᱨ ᱠᱷᱚᱱᱟᱜ ᱫᱚ ᱩᱰᱩᱠ ᱦᱮᱡ ᱠᱟᱱᱟᱞᱤᱧ, ᱟᱨ ᱱᱤᱛᱚᱜ ᱫᱚ ᱥᱤᱫᱷᱟᱹ ᱚᱲᱟᱜ ᱪᱟᱞᱟᱜ ᱠᱟᱱᱟᱞᱤᱧ᱾ ᱟᱨ ᱫᱷᱚᱞᱵᱷᱩᱢᱜᱚᱲ ᱥᱮᱱ ᱛᱮ ᱪᱟᱞᱟᱜ ᱟᱹᱞᱤᱧ, ᱪᱮᱫᱟᱜ ᱥᱮ ᱤᱧᱟᱹᱜ ᱥᱟᱭᱠᱮᱞ ᱚᱸᱰᱮ ᱢᱮᱱᱟᱜᱼᱟ ᱱᱟᱦᱟᱜ᱾ ᱟᱨ ᱛᱮᱦᱮᱧ ᱢᱟ ᱵᱷᱟᱴᱤᱥᱟᱞ ᱨᱮ ᱟᱬᱜᱚ ᱠᱟᱱᱟᱞᱤᱧ, ᱢᱟᱱᱮ ᱡᱟᱦᱟᱸ ᱥᱮᱫ ᱨᱮ ᱢᱤᱱᱟᱹ ᱵᱟᱡᱟᱨ ᱟᱬᱜᱚ ᱠᱟᱜᱼᱟ ᱠᱚ ᱚᱱᱛᱮ ᱨᱮ᱾ ᱛᱚ ᱢᱤᱱᱟᱹ ᱵᱟᱡᱟᱨ ᱨᱮᱱᱟᱜ ᱵᱞᱚᱜ ᱫᱚ ᱵᱟᱝ ᱫᱮᱠᱷᱟᱣᱟᱫ ᱯᱮᱭᱟᱹᱧ ᱱᱟᱦᱟᱜ, ᱪᱮᱫᱟᱜ ᱥᱮ ᱞᱟᱦᱟ ᱨᱮᱱᱟᱜ ᱵᱞᱚᱜ ᱨᱮ ᱢᱤᱱᱟᱹ ᱵᱟᱡᱟᱨ ᱦᱮᱡ ᱞᱮᱱ ᱛᱟᱦᱮᱱᱟᱞᱮ, ᱚᱱᱟ ᱨᱮ ᱫᱮᱠᱷᱟᱣ ᱟᱠᱟᱫ ᱯᱮᱭᱟᱞᱮ, ᱧᱮᱞ ᱦᱚᱪᱚ ᱟᱠᱟᱫ ᱯᱮᱭᱟᱹᱧ, ᱧᱮᱞ ᱦᱚᱪᱚ ᱟᱠᱟᱫ ᱯᱮᱭᱟᱞᱤᱧ ᱱᱟᱦᱟᱜ᱾ ᱛᱚ ᱮᱱᱠᱷᱟᱱ ᱛᱮᱦᱮᱧ ᱫᱚ ᱚᱱᱟ ᱪᱤᱠᱟᱹ ᱢᱤᱱᱟᱹ ᱵᱟᱡᱟᱨ ᱛᱟᱞᱟ ᱨᱮᱫᱚ ᱵᱞᱚᱜ ᱵᱟᱝ ᱠᱚᱨᱟᱣ ᱞᱮᱜᱼᱟᱹᱧ᱾ ᱟᱨ ᱱᱤᱛᱚᱜ ᱫᱚ ᱱᱟᱦᱟᱜ ᱱᱚᱜᱼᱚᱭ ᱥᱟᱭᱠᱮᱞ ᱴᱷᱮᱞᱟᱣ ᱟᱠᱟᱫ ᱞᱤᱧ ᱟᱨ ᱱᱤᱛᱚᱜ ᱫᱚ ᱫᱮᱡᱚᱜ ᱟᱹᱞᱤᱧ᱾ ᱛᱚ ᱴᱷᱤᱠ ᱜᱮᱭᱟ, ᱫᱮᱡ ᱛᱩᱞᱩᱡ ᱢᱟ ᱱᱟᱦᱟᱜ ᱨᱚᱯᱚᱲᱚᱜ ᱵᱟᱝ ᱜᱟᱱᱚᱜᱼᱟ᱾ ᱱᱤᱛᱚᱜ ᱫᱚ ᱱᱟᱦᱟᱜ ᱛᱟᱵᱚᱱ ᱱᱚᱜᱼᱚᱭ ᱫᱚᱠᱟᱱ ᱥᱮᱱ ᱦᱮᱡ ᱟᱠᱟᱱᱟ, ᱟᱨ ᱛᱮᱦᱮᱧ ᱫᱚ ᱱᱟᱦᱟᱜ ᱫᱤᱱᱟᱹᱢᱟᱱ ᱜᱮ ᱤᱧ ᱴᱷᱮᱱ ᱯᱷᱳᱱ ᱵᱟᱭ ᱛᱟᱦᱮᱸ ᱠᱟᱱᱟ, ᱛᱚ ᱤᱧ ᱫᱚ ᱱᱟᱦᱟᱜ ᱵᱞᱚᱜ ᱵᱟᱹᱧ ᱫᱮᱠᱷᱟᱣ ᱫᱟᱲᱮᱭᱟᱜ ᱛᱟᱵᱚᱱᱟ᱾ ᱢᱤᱫᱴᱟᱝ ᱦᱚᱲ ᱱᱟᱦᱟᱜ ᱜᱚᱴᱟ ᱯᱳᱞᱴᱨᱤ ᱠᱷᱚᱡᱽ ᱞᱮᱱ ᱛᱟᱦᱮᱱᱟ, ᱛᱚ ᱩᱱᱤᱧ ᱠᱟᱴᱤᱝ ᱟᱫᱮᱭᱟ, ᱟᱨ ᱠᱟᱴᱤᱝ ᱠᱟᱛᱮᱫ ᱱᱟᱦᱟᱜ ᱩᱱᱤᱧ ᱤᱫᱤ ᱦᱚᱴᱚ ᱟᱫᱮᱭᱟ, ᱛᱚ ᱞᱮᱴ ᱧᱚᱜ ᱮᱱᱟ᱾ ᱟᱨ ᱤᱱᱟᱹ ᱯᱚᱨᱮ ᱱᱟᱦᱟᱜ ᱚᱲᱟᱜ ᱥᱮᱱ ᱦᱮᱡ ᱠᱟᱛᱮ ᱫᱟᱠᱟ ᱠᱚᱧ ᱡᱚᱢ ᱵᱟᱲᱟ ᱠᱮᱜᱼᱟ, ᱟᱨ ᱫᱟᱠᱟ ᱡᱚᱢ ᱵᱟᱲᱟ ᱠᱟᱛᱮ ᱱᱟᱦᱟᱜ ᱤᱱᱟᱹ ᱠᱟᱛᱮ ᱤᱧ ᱵᱟᱵᱟ ᱦᱮᱡ ᱮᱱᱟ, ᱛᱚ ᱯᱳᱞᱴᱨᱤ ᱟᱹᱜᱩᱧ ᱪᱟᱞᱟᱣ ᱮᱱᱟ᱾ ᱟᱨ ᱯᱳᱞᱴᱨᱤ ᱟᱹᱜᱩ ᱪᱟᱞᱟᱣ ᱯᱚᱨᱮ ᱜᱮ ᱱᱟᱦᱟᱜ ᱤᱱᱟᱹ ᱯᱚᱨᱮ ᱵᱟᱹᱦᱩᱭ ᱦᱮᱡ ᱮᱱᱟ, ᱵᱟᱹᱦᱩ ᱱᱟᱦᱟᱜ ᱯᱷᱳᱱ ᱢᱟᱭ ᱤᱫᱤ ᱞᱮᱫ ᱛᱟᱦᱮᱱᱟ, ᱛᱚ ᱟᱡ ᱜᱮ ᱱᱟᱦᱟᱜ ᱪᱮᱫ ᱵᱞᱚᱜ ᱮ ᱫᱮᱠᱷᱟᱣ ᱟᱠᱟᱫ ᱯᱮ ᱛᱟᱵᱚᱱᱟ᱾ ᱟᱨ ᱤᱧ ᱢᱟ ᱱᱟᱦᱟᱜ ᱱᱚᱜᱼᱚᱭ ᱯᱳᱞᱴᱨᱤ ᱟᱹᱜᱩ ᱠᱷᱚᱱ ᱨᱩᱣᱟᱹᱲ ᱠᱟᱛᱮ ᱱᱟᱦᱟᱜ ᱱᱚᱜᱼᱚᱭ ᱱᱤᱛᱚᱜ ᱥᱚᱡᱷᱮ ᱯᱳᱞᱴᱨᱤ ᱠᱟᱴᱤᱝ ᱦᱮᱡ ᱟᱠᱟᱱ ᱛᱟᱵᱚᱱᱟ᱾ ᱫᱤᱱᱟᱹᱢᱟᱱ ᱱᱟᱦᱟᱜ ᱛᱮᱦᱮᱧ ᱫᱚ ᱯᱩᱨᱟᱹ ᱥᱤᱛᱩᱝ ᱠᱟᱜ ᱛᱟᱦᱮᱱᱟ᱾ ᱟᱨ ᱟᱨ ᱛᱮᱦᱮᱧᱟᱜ ᱵᱞᱚᱜ ᱫᱚ ᱱᱟᱦᱟᱜ ᱱᱤᱝ ᱤᱱᱠᱟᱹ ᱜᱮ ᱛᱟᱦᱮᱸ ᱞᱮᱱ ᱛᱟᱵᱚᱱᱟ᱾ ᱛᱚ ᱧᱮᱞ ᱠᱟᱛᱮ ᱪᱮᱫ ᱞᱮᱠᱟ ᱵᱩᱡᱷᱟᱹᱣ ᱯᱮ ᱱᱟᱦᱟᱜ ᱞᱟᱹᱭ ᱯᱮ ᱠᱚᱢᱮᱱᱴ ᱨᱮ᱾ ᱟᱨ ᱛᱮᱦᱮᱧ ᱫᱚ ᱱᱟᱦᱟᱜ ᱢᱟᱱᱮ ᱵᱞᱚᱜ ᱵᱮᱱᱟᱣ ᱨᱮᱦᱚᱸ ᱤᱧ ᱦᱚᱸ ᱩᱱᱟᱹᱜ ᱨᱟᱹᱥᱠᱟᱹ ᱜᱮ ᱵᱟᱝ ᱵᱩᱡᱷᱟᱹᱣ ᱞᱮᱫ ᱟᱹᱧ, ᱛᱚ ᱩᱱᱟᱹᱜ ᱵᱮᱥ ᱫᱚ ᱵᱟᱝ ᱦᱩᱭ ᱠᱟᱱᱟ᱾ ᱛᱚ ᱟᱯᱮ ᱜᱮ ᱱᱟᱦᱟᱜ ᱧᱮᱞ ᱠᱟᱛᱮ ᱪᱮᱫ ᱞᱮᱠᱟ ᱵᱩᱡᱷᱟᱹᱣ ᱯᱮ ᱞᱟᱹᱭ ᱛᱟᱵᱚᱱ ᱯᱮ ᱱᱟᱦᱟᱜ ᱠᱚᱢᱮᱱᱴ ᱵᱚᱠᱥ ᱨᱮ᱾ ᱟᱨ ᱡᱟᱦᱟᱸᱭ ᱠᱚ ᱱᱟᱦᱟᱜ ᱪᱮᱱᱮᱞ ᱨᱮ ᱱᱟᱣᱟ ᱜᱮᱭᱟ ᱯᱮ, ᱛᱚ ᱥᱟᱵᱥᱠᱨᱟᱭᱤᱵ ᱠᱟᱜ ᱛᱟᱹᱞᱤᱧ ᱯᱮ ᱟᱨ ᱰᱷᱮᱨ ᱠᱷᱚᱱ ᱰᱷᱮᱨ ᱥᱮᱭᱟᱨ ᱠᱟᱜ ᱯᱮ᱾ ᱟᱨ ᱞᱟᱹᱭ ᱢᱮ᱾ ᱟᱨ ᱧᱮᱞ ᱵᱟᱲᱟᱭ ᱛᱟᱵᱚᱱ ᱯᱮ ᱯᱩᱨᱟᱹ ᱢᱩᱪᱟᱹᱫ ᱫᱷᱟᱹᱵᱤᱡ, ᱥᱮ ᱪᱮᱫ? ᱛᱚ ᱢᱟ ᱛᱚᱵᱮ ᱠᱷᱟᱱ ᱡᱚᱛᱚ ᱦᱚᱲ ᱜᱮ ᱡᱚᱦᱟᱨ, ᱟᱨ ᱛᱮᱦᱮᱧᱟᱜ ᱵᱞᱚᱜ ᱫᱚ ᱱᱟᱦᱟᱜ ᱱᱚᱰᱮ ᱜᱮᱞᱤᱧ ᱢᱩᱪᱟᱹᱫᱮᱜᱼᱟ᱾ ᱛᱚ ᱪᱮᱥᱴᱟᱭᱟᱞᱤᱧ ᱜᱟᱯᱟ ᱢᱮᱭᱟᱝ ᱠᱷᱚᱱ ᱫᱚ ᱵᱮᱥ ᱵᱮᱥ ᱵᱞᱚᱜ ᱵᱮᱱᱟᱣ ᱟᱹᱞᱤᱧ, ᱢᱟᱱᱮ ᱠᱟᱹᱴᱤᱡ ᱢᱟᱱᱮ ᱨᱟᱹᱥᱠᱟᱹ ᱧᱚᱜ ᱦᱟᱛᱮᱫ ᱦᱚᱸ᱾ ᱛᱮᱦᱮᱧ ᱫᱚ ᱨᱟᱹᱥᱠᱟᱹ ᱜᱮ ᱵᱟᱝ ᱵᱩᱡᱷᱟᱹᱣ ᱞᱮᱫ ᱤᱧ ᱦᱚᱸ ᱵᱮᱱᱟᱣ ᱨᱮ, ᱛᱚ ᱪᱟᱞᱟᱣ ᱠᱟᱛᱮᱫ ᱦᱚᱸ ᱵᱮᱠᱟᱨ ᱜᱮ ᱛᱮᱦᱮᱧ ᱫᱚ᱾ ᱟᱨ ᱛᱮᱦᱮᱧᱟᱜ ᱚᱠᱛᱚ ᱥᱮ ᱯᱩᱨᱟᱹ ᱯᱷᱟᱞᱛᱩ ᱜᱮ ᱪᱟᱞᱟᱣ ᱜᱤᱰᱤᱭᱮᱱᱟ, ᱠᱟᱹᱴᱤᱡ ᱦᱚᱸ ᱢᱟᱱᱮ ᱩᱱᱟᱹᱜ ᱵᱮᱥ ᱚᱠᱛᱚ ᱢᱟᱱᱮ ᱪᱮᱫ ᱦᱚᱸ ᱵᱮᱥ ᱜᱮ ᱵᱟᱝ ᱦᱩᱭ ᱞᱮᱱᱟ, ᱪᱟᱵᱟᱭᱮᱱᱟ ᱛᱮᱦᱮᱧᱟᱜ ᱚᱠᱛᱚ ᱫᱚ ᱤᱱᱠᱟᱹ ᱛᱮᱜᱮ ᱯᱟᱨᱚᱢᱮᱱᱟ᱾ ᱛᱚ ᱤᱧ ᱫᱚ ᱟᱹᱲᱤᱥ ᱟᱹᱲᱤᱥ ᱜᱮ ᱵᱩᱡᱷᱟᱹᱣ ᱟᱹᱧ, ᱛᱚ ᱮᱱᱛᱮ ᱨᱮᱦᱚᱸ ᱱᱟᱦᱟᱜ ᱱᱤᱝᱠᱟᱹ ᱵᱞᱚᱜ ᱵᱮᱱᱟᱣ ᱟᱠᱟᱫ ᱜᱤᱭᱟᱹᱧ᱾ ᱛᱚ ᱧᱮᱞ ᱛᱟᱵᱚᱱ ᱯᱮ ᱱᱟᱦᱟᱜ᱾ ᱛᱚ ᱴᱷᱤᱠ ᱜᱮᱭᱟ, ᱟᱨ ᱡᱚᱛᱚ ᱠᱚᱜᱮ ᱡᱚᱦᱟᱨ, ᱟᱨ ᱴᱷᱤᱠ ᱜᱮᱭᱟ ᱛᱟᱵᱚ ᱛᱮᱦᱮᱧ ᱫᱚ᱾ ᱟᱨᱚ ᱨᱚᱯᱚᱲᱟᱵᱚᱱ ᱱᱚᱝᱠᱟ ᱜᱮ ᱫᱚᱥᱟᱨ ᱵᱞᱚᱜ ᱨᱮ᱾ When there's no more hope is left.